ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ, ᱤᱧ ᱜᱮ ᱵᱩᱨᱩ ᱞᱩᱠᱩᱭ ᱠᱤᱥᱠᱩ᱾ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱨᱮᱱᱟᱜ ᱦᱮᱰᱞᱟᱭᱤᱱ ᱠᱚᱫᱚ ᱦᱩᱭᱩᱜ ᱠᱟᱱᱟ᱾ ᱟᱡᱚᱫᱤᱭᱟᱹ ᱵᱩᱨᱩ ᱪᱮᱛᱟᱱ ᱨᱮᱱ ᱥᱟᱱᱛᱟᱲ ᱵᱷᱟᱜᱮ ᱵᱟᱹᱱᱩᱜ ᱠᱚᱣᱟ᱾ ᱥᱟᱹᱫᱷᱩ ᱨᱟᱢᱪᱟᱸᱫᱽ ᱢᱩᱨᱢᱩᱣᱟᱜ ᱡᱟᱱᱟᱢ ᱵᱷᱤᱴᱟᱹ ᱫᱤᱱᱟᱹᱢ ᱫᱤᱱ ᱠᱚᱫᱚᱨ ᱵᱟᱹᱲᱛᱤᱜ ᱠᱟᱱᱟ᱾ ᱪᱮᱫ ᱞᱮᱠᱟ ᱢᱮᱱᱟᱜᱼᱟ ᱡᱚᱝᱜᱚᱞ ᱢᱚᱦᱚᱞ? ᱪᱮᱫ ᱞᱮᱠᱟ ᱢᱮᱱᱟᱜ ᱠᱚᱣᱟ ᱚᱸᱰᱮ ᱨᱮᱱ ᱥᱟᱱᱛᱟᱲ ᱦᱚᱯᱚᱱ? ᱡᱩᱫᱟᱹ ᱢᱤᱫ ᱰᱷᱚᱝ ᱛᱮ ᱡᱮᱜᱮᱛ ᱟᱹᱫᱤᱵᱟᱹᱥᱤ ᱢᱟᱦᱟ ᱢᱟᱱᱟᱣ ᱵᱤᱨᱵᱷᱩᱢ ᱨᱮᱱᱟᱜ ᱦᱚᱨᱤᱱ ᱥᱤᱝᱦᱟᱹ ᱨᱮ᱾ ᱯᱩᱨᱩᱞᱤᱭᱟᱹ ᱡᱮᱞᱟ ᱨᱮᱱᱟᱜ ᱟᱡᱚᱫᱤᱭᱟᱹ ᱵᱩᱨᱩ ᱧᱩᱛᱩᱢ ᱟᱸᱡᱚᱢ ᱡᱚᱝ ᱫᱚ ᱟᱹᱰᱤ ᱨᱟᱹᱥᱠᱟᱹ ᱜᱮ᱾ ᱢᱤᱫ ᱵᱟᱨ ᱫᱤᱱ ᱫᱟᱬᱟᱱ ᱪᱟᱞᱟᱜ ᱦᱚᱸ ᱟᱹᱰᱤ ᱢᱚᱡᱽ, ᱟᱹᱰᱤ ᱨᱚᱢᱚᱡᱽ᱾ ᱵᱩᱨᱩ ᱪᱮᱛᱟᱱ ᱨᱮ ᱪᱤᱛᱟᱹᱨ ᱞᱮᱠᱟ ᱚᱲᱟᱜ ᱫᱩᱣᱟᱹᱨ, ᱟᱹᱰᱤ ᱱᱟᱯᱟᱭ ᱫᱟᱨᱮ ᱱᱟᱹᱲᱤ, ᱪᱮᱬᱮ ᱪᱩᱯᱲᱤᱭᱟᱜ ᱨᱟᱜ, ᱢᱚᱱᱮ ᱡᱤᱣᱤ ᱡᱩᱰᱟᱹᱥᱤ, ᱢᱟᱨᱟᱜ ᱪᱮᱬᱮᱭᱟᱜ ᱵᱤᱭᱮᱞ ᱵᱚᱞ ᱫᱟᱬᱟ, ᱮᱴᱟᱜ ᱫᱷᱟᱹᱨᱛᱤ ᱢᱮᱫ ᱢᱚᱱᱮᱭ ᱟᱹᱛᱠᱤᱨ ᱜᱚᱫ ᱠᱟᱛᱟᱢᱟ᱾ ᱢᱮᱱᱠᱷᱟᱱ ᱟᱡᱚᱫᱤᱭᱟᱹ ᱵᱩᱨᱩ ᱨᱮᱱ ᱟᱹᱫᱤᱵᱟᱹᱥᱤ ᱥᱟᱱᱛᱟᱲ ᱦᱚᱯᱚᱱ ᱢᱮᱢᱮᱱ ᱠᱟᱱᱟ ᱠᱚ, ᱟᱫᱚ ᱵᱷᱟᱹᱜᱤ ᱵᱟᱹᱱᱩᱜ ᱞᱮᱭᱟ ᱱᱤᱭᱟᱹ ᱵᱮᱲᱟ ᱫᱚ᱾ ᱯᱨᱚᱢᱳᱴᱟᱨ ᱠᱚᱨᱯᱳᱨᱮᱴ ᱥᱚᱝᱥᱛᱷᱟ ᱞᱚᱪᱟ ᱠᱷᱟᱢᱪᱟᱣ ᱨᱟᱵᱚᱲ ᱠᱚ ᱮᱦᱚᱵ ᱟᱠᱟᱫᱟ᱾ ᱯᱨᱚᱡᱮᱠᱴ ᱧᱩᱛᱩᱢ ᱛᱮ ᱟᱡᱚᱫᱤᱭᱟᱹ ᱵᱩᱨᱩ ᱱᱟᱥᱟᱣ ᱫᱷᱟᱥᱟᱣ ᱨᱮᱱᱟᱜ ᱠᱩᱨᱩᱢᱩᱴᱩ ᱪᱟᱞᱟᱜ ᱠᱟᱱᱟ᱾ ᱚᱱᱟ ᱨᱮᱱᱟᱜ ᱜᱮ ᱵᱚᱛᱚᱨ ᱛᱮ ᱵᱩᱨᱩ ᱪᱮᱛᱟᱱ ᱥᱟᱱᱛᱟᱲ ᱠᱚᱣᱟᱜ ᱚᱱᱛᱚᱨ ᱠᱟᱫᱨᱟᱜ ᱠᱟᱱ ᱛᱟᱠᱚᱣᱟ ᱟᱨ ᱚᱱᱟ ᱟᱲᱟᱝ ᱟᱸᱡᱚᱢᱚᱜ ᱠᱟᱱᱟ᱾ ᱚᱱᱟ ᱟᱲᱟᱝ ᱟᱵᱚᱭ ᱛᱚᱞᱟᱥ ᱟᱹᱜᱩ ᱟᱠᱟᱫ ᱵᱚᱱᱟ ᱟᱡᱚᱫᱤᱭᱟᱹ ᱵᱩᱨᱩ ᱪᱮᱛᱟᱱ ᱠᱷᱚᱱ ᱥᱟᱹᱜᱩᱱ ᱠᱷᱚᱵᱚᱨᱤᱭᱟᱹ ᱜᱩᱞᱚᱱ ᱪᱚᱸᱫᱽᱨᱚ ᱢᱩᱨᱢᱩ᱾ ᱡᱟᱣ ᱡᱟᱣ ᱜᱮ ᱢᱤᱫ ᱢᱤᱫ ᱩᱱᱩᱭᱦᱟᱹᱨ ᱢᱟᱦᱟ ᱫᱟᱨᱟᱭᱟ᱾ ᱚᱱᱟ ᱩᱱᱩᱭᱦᱟᱹᱨ, ᱚᱱᱟ ᱫᱤᱥᱟᱹ ᱨᱮᱱᱟᱜ ᱨᱮᱥ ᱟᱭᱢᱟ ᱫᱤᱱ ᱡᱤᱭᱟᱹᱲ ᱛᱟᱦᱮᱱᱟ᱾ ᱚᱱᱟ ᱡᱤᱭᱟᱹᱲ ᱛᱟᱞᱟ ᱛᱮᱜᱮ ᱵᱟᱧᱪᱟᱣ ᱛᱟᱦᱮᱸ ᱨᱮᱱᱟᱜ ᱥᱟᱱᱟ ᱵᱚᱨᱠᱮᱛᱚᱜᱼᱟ᱾ ᱟᱹᱭᱫᱟᱹᱨ ᱟᱹᱫᱟᱹᱭ ᱨᱮᱱᱟᱜ ᱦᱚᱨᱟ ᱯᱟᱸᱡᱟ ᱧᱟᱢᱚᱜᱼᱟ᱾ ᱞᱟᱹᱲᱦᱟᱹᱭ ᱟᱸᱫᱳᱲ ᱞᱟᱹᱜᱤᱫ ᱢᱚᱱᱮ ᱚᱱᱛᱚᱨ ᱨᱮ ᱫᱤᱞ ᱫᱟᱲᱮᱭ ᱟᱹᱜᱩᱭᱟ᱾ ᱡᱩᱢᱤᱫᱮ ᱠᱮᱴᱮᱡᱟ, ᱱᱟᱣᱟ ᱞᱟᱹᱲᱦᱟᱹᱭ ᱫᱟᱨᱟᱭᱟ᱾ ᱤᱧ ᱠᱷᱚᱱ ᱢᱟᱨᱟᱝ ᱠᱚᱫᱚ ᱡᱚᱦᱟᱨ ᱟᱨ ᱤᱧ ᱠᱷᱚᱱ ᱦᱩᱰᱤᱧ ᱠᱚᱫᱚ ᱟᱥᱤᱥ ᱫᱩᱞᱟᱹᱲ᱾ ᱤᱧ ᱫᱚ ᱵᱮᱥᱤ ᱢᱟᱨᱟᱝ ᱠᱟᱛᱷᱟ ᱫᱚ ᱵᱟᱹᱧ ᱢᱮᱱᱫᱟ᱾ ᱟᱵᱚ ᱥᱟᱱᱛᱟᱲ ᱠᱚ ᱵᱩᱡᱽ ᱛᱟᱵᱚᱱ ᱯᱮ, ᱟᱵᱚᱣᱟᱜ ᱡᱟᱦᱮᱨ ᱛᱷᱟᱱ ᱵᱮᱸᱜᱮᱫ ᱢᱟ᱾ ᱢᱤᱫ ᱠᱟᱛᱷᱟ ᱛᱮ ᱦᱩᱭᱩᱜ ᱠᱟᱱᱟ, ᱟᱵᱚᱣᱟᱜ ᱡᱩᱢᱤ ᱡᱟᱢᱟ᱾ ᱛᱮᱦᱮᱧ ᱧᱮᱞᱚᱜ ᱠᱟᱱᱟ, ᱟᱡᱚᱫᱤᱭᱟᱹ ᱠᱟᱪᱷᱟ ᱠᱟᱪᱷᱤ ᱨᱮ ᱟᱹᱰᱤ ᱢᱟᱨᱟᱝ ᱢᱟᱨᱟᱝ ᱞᱚᱡᱽ ᱠᱚ ᱛᱳᱭᱨᱤ ᱠᱮᱫᱟ᱾ ᱟᱵᱚ ᱟᱨᱚ ᱴᱚᱞᱟ ᱯᱟᱲᱟ ᱟᱥᱮ ᱠᱚᱨᱮ ᱦᱚᱸ ᱱᱚᱝᱠᱟᱱᱟᱜ ᱯᱨᱟᱱ ᱠᱚ ᱪᱮᱥᱴᱟ ᱟᱠᱟᱫᱟ᱾ ᱛᱚᱵᱮ ᱵᱟᱲᱟᱭ ᱫᱚᱦᱚᱭ ᱛᱟᱵᱚᱱ ᱯᱮ ᱟᱨ ᱥᱚᱯᱚᱛ ᱠᱟᱛᱮ ᱪᱟᱞᱟᱜ ᱛᱟᱵᱚᱱ ᱯᱮ, ᱢᱤᱫᱴᱟᱝ ᱜᱮ ᱱᱚᱣᱟ ᱢᱚᱧᱪᱚ ᱠᱷᱚᱱ ᱟᱵᱚᱣᱟᱜ ᱫᱚ ᱢᱮᱱᱟᱜᱼᱟ ᱩᱜᱽᱞᱤ ᱟᱨ ᱟᱜ ᱟᱨ ᱥᱟᱨ᱾ ᱮᱵᱟᱨ ᱥᱚᱨᱠᱟᱨ ᱡᱟᱦᱟᱸ ᱨᱮᱜᱮ ᱛᱟᱦᱮᱸ, ᱵᱤᱱᱟᱹ ᱢᱟᱹᱡᱷᱤ ᱦᱟᱲᱟᱢᱟᱜ ᱚᱱᱩᱢᱚᱛᱤ ᱛᱮ ᱡᱩᱫᱤ ᱚᱱᱟ ᱴᱷᱮᱱ ᱞᱚᱡᱽ ᱠᱚ ᱵᱮᱱᱟᱣ ᱵᱟ ᱠᱳᱱᱳ ᱚᱲᱟᱜ ᱠᱚ ᱵᱮᱱᱟᱣ ᱠᱤ ᱯᱨᱳᱜᱨᱟᱢ ᱠᱚ ᱫᱚᱦᱚᱭ, ᱟᱯᱮ ᱫᱚ ᱥᱤᱫᱷᱟ ᱥᱤᱫᱷᱟ ᱛᱩᱧ ᱠᱚᱯᱮ᱾ ᱟᱨ ᱡᱩᱫᱤ ᱠᱚ ᱚᱰᱚᱠᱟ ᱯᱚᱴᱟ ᱛᱚᱵᱮ ᱥᱟᱱᱟᱢ ᱠᱚ ᱮᱢᱟ ᱯᱮᱭᱟ᱾ ᱩᱱᱤ ᱩᱜᱽᱞᱤ ᱴᱷᱮᱞᱟᱣ ᱛᱟᱵ ᱛᱮᱜᱮ ᱦᱩᱭᱩᱜ ᱛᱟᱭᱟ᱾ ᱟᱵᱚᱣᱟᱜ ᱥᱚᱯᱚᱛ ᱦᱩᱭᱩᱜᱼᱟ ᱱᱚᱣᱟ᱾ ᱛᱮᱦᱮᱧ ᱪᱮᱫ ᱠᱚ ᱪᱤᱠᱟᱹ ᱟᱠᱟᱫᱟ? ᱵᱚᱦᱩᱛ ᱵᱟᱭᱨᱮ ᱨᱮᱱ ᱦᱮᱡ ᱠᱟᱛᱮ ᱢᱟᱨᱟᱝ ᱢᱟᱨᱟᱝ ᱞᱚᱡᱽ ᱠᱚ ᱛᱳᱭᱨᱤ ᱠᱟᱫᱟ᱾ ᱟᱫᱚ ᱵᱟᱵᱚᱱ ᱵᱟᱲᱟᱭᱟ, ᱟᱡᱚᱫᱤᱭᱟᱹ ᱢᱟᱠᱚ ᱪᱟᱵᱟ ᱠᱮᱫ᱾ ᱴᱚᱞᱟ ᱯᱟᱲᱟ ᱠᱚᱨᱮ ᱱᱚᱝᱠᱟᱱᱟᱜ ᱠᱚ ᱥᱩᱨᱩᱭᱮᱫᱟ᱾ ᱛᱚᱵᱮ ᱵᱚᱭᱦᱟ ᱠᱚ, ᱵᱩᱦᱤᱱ ᱠᱚ, ᱵᱟᱹᱭ ᱵᱟᱹᱭ ᱛᱮ ᱪᱮᱸᱜᱷᱟᱜ ᱛᱟᱵᱚᱱ ᱯᱮ, ᱵᱟᱠᱷᱟᱡ ᱠᱚ ᱪᱟᱵᱟ ᱠᱮᱫ ᱵᱚᱱᱟ᱾ ᱡᱟᱦᱟᱸ ᱛᱤᱱᱟᱹᱜ ᱫᱟᱞᱟᱞ ᱢᱮᱱᱟᱜ ᱠᱚᱣᱟ, ᱩᱱᱠᱩ ᱨᱮᱱ, ᱩᱱᱠᱩ ᱦᱚᱸ ᱵᱟᱹᱭ ᱵᱟᱹᱭ ᱛᱮ ᱥᱤ ᱞᱮᱠᱟ ᱵᱚᱱ ᱯᱟᱸᱡᱟ ᱠᱚᱣᱟ᱾ ᱟᱨ ᱩᱱᱠᱩᱣᱟᱜ ᱦᱚᱸ ᱵᱮᱵᱚᱥᱛᱷᱟ ᱵᱚᱱ ᱞᱟᱜᱟᱣᱟ, ᱟᱨ ᱵᱟᱝᱠᱷᱟᱱ ᱵᱟᱵᱚᱱ ᱵᱟᱧᱪᱟᱜ ᱠᱟᱱᱟ᱾ যতগুলা অযোধ্যা পাহাড়ের এই জমি জামাত বিক্রির জন্য দালালগুলো আছে, আপনারাও সাবধান হয়ে থাকবেন। দেখেছেন আমাদের কার কার যদি ঢুকে গেছে দাদা, টানে বার করলে পটা তোটা বেরিয়ে যাবে। না হলে ঠেলে পার করতে হবে, এটা শুনে রাখবেন। আদিবাসীর জমিকে দখল করে, বেইজ্জত করে সব খণ্ডন করে দিচ্ছে। কিন্তু এটাই আমি এই মঞ্চে বলে যাচ্ছি, আমাদের যত আদিবাসী লোক আছে, আপনারা শপথ করে যান, আমাদের কার ধনুক টাঙ্গি তোলার রেডি করুন। এবার এইভাবে আর চলবে না, লড়াই করতে হবে, লড়াই, লড়াই, লড়াই চাই, লড়াই করে বাঁচতে চাই। এই মাটির রক্ত, এখানে হাড় গাদা, আমাদের কাপুরুষের দাদুরা হাড় দুটিয়েছে, সেই জমিগুলো আজকে দখল করে পূর্বপুরুষের কথার মানুষের তার পরিপ্রেক্ষিতে দেখা যাচ্ছে অন্যদিকে আবার অনেকটা মাঠে ঘাট তৈরি করে দিচ্ছে, জেসিবি গাছপালা ভেঙে অস্তিত্ব করে দিচ্ছে। অযোধ্যা পাহাড়ে আজ আমাদের অনেকটা সমস্যা। আমি জানি 74 সালে এলডব্লিউএস এসেছিল, ওইটুকু একটু অযোধ্যা পাহাড়কে জিগিয়ে রেখেছে। আজ কোনো নেতা, কোনো মন্ত্রী ᱥᱟᱹᱫᱷᱩ ᱨᱟᱢᱪᱟᱸᱫᱽ ᱢᱩᱨᱢᱩ ᱵᱤᱥᱥᱚᱵᱤᱫᱽᱫᱟᱞᱚᱭ ᱦᱩᱭᱮᱱ ᱥᱟᱶ ᱥᱟᱶᱛᱮ ᱢᱚᱦᱟᱠᱚᱵᱤ ᱥᱟᱹᱫᱷᱩ ᱨᱟᱢᱪᱟᱸᱫᱽ ᱢᱩᱨᱢᱩᱣᱟᱜ ᱡᱟᱱᱟᱢ ᱵᱷᱤᱴᱟᱹ ᱦᱚᱸ ᱠᱚᱫᱚᱨᱮ ᱧᱟᱢ ᱮᱫᱟ ᱫᱤᱱᱟᱹᱢ ᱫᱤᱱ᱾ ᱦᱟᱞᱮ ᱜᱮ ᱡᱮᱜᱮᱛ ᱡᱟᱠᱟᱛ ᱟᱹᱫᱤᱵᱟᱹᱥᱤ ᱢᱟᱦᱟ ᱞᱮᱥᱟᱲᱦᱮᱫ ᱛᱮ ᱡᱷᱟᱲᱜᱨᱟᱢ ᱡᱮᱞᱟ ᱨᱮᱱᱟᱜ ᱥᱤᱞᱫᱟᱹ ᱥᱩᱨ ᱢᱚᱦᱟᱠᱚᱵᱤᱭᱟᱜ ᱡᱟᱱᱟᱢ ᱟᱛᱳ ᱠᱟᱢᱟᱨᱵᱟᱱᱫᱤ ᱟᱛᱳ ᱦᱤᱨᱤ ᱠᱟᱛᱮᱫ ᱟᱭᱢᱟ ᱞᱮᱠᱟᱱ ᱠᱟᱹᱢᱤᱦᱚᱨᱟ ᱠᱚ ᱥᱟᱵ ᱞᱟᱹᱜᱤᱫᱚᱜ ᱠᱟᱱᱟ ᱵᱤᱥᱥᱚᱵᱤᱫᱽᱫᱟᱞᱚᱭ ᱠᱚᱨᱛᱨᱤᱯᱚᱠᱠᱷᱚ ᱢᱮᱱᱛᱮ ᱵᱟᱰᱟᱭ ᱟᱠᱟᱱᱟ᱾ ᱥᱟᱹᱫᱷᱩ ᱨᱟᱢᱪᱟᱸᱫᱽ ᱢᱩᱨᱢᱩ ᱵᱤᱥᱥᱚᱵᱤᱫᱽᱫᱟᱞᱚᱭ ᱨᱮᱱ ᱵᱷᱟᱭᱤᱥ ᱪᱟᱱᱥᱮᱞᱚᱨ ᱚᱢᱤᱭᱚ ᱠᱩᱢᱟᱨ ᱯᱟᱱᱰᱟᱣᱟᱜ ᱟᱹᱭᱩᱨ ᱛᱮ ᱢᱤᱫ ᱜᱟᱫᱮᱞ ᱜᱩᱱᱤᱡᱚᱱ ᱠᱚ ᱥᱮᱴᱮᱨ ᱞᱮᱱᱟ᱾ ᱡᱷᱟᱲᱜᱨᱟᱢ ᱨᱟᱡᱽ ᱠᱚᱞᱮᱡᱽ ᱨᱮᱱ ᱚᱫᱽᱫᱷᱚᱠᱠᱷᱚ ᱫᱮᱵᱽᱱᱟᱨᱟᱭᱚᱱ ᱨᱟᱭ, ᱡᱷᱟᱲᱜᱨᱟᱢ ᱨᱟᱡᱽ ᱠᱚᱞᱮᱡᱽ ᱜᱟᱨᱞᱥ ᱨᱮᱱ ᱚᱫᱽᱫᱷᱚᱠᱠᱷᱚ ᱥᱩᱥᱤᱞ ᱠᱩᱢᱟᱨ ᱵᱚᱨᱢᱚᱱ ᱛᱟᱹᱠᱤᱱ ᱦᱚᱸ ᱥᱮᱴᱮᱨ ᱠᱤᱱ ᱛᱟᱦᱮᱸ ᱠᱟᱱᱟ᱾ ᱛᱟᱦᱮᱸ ᱠᱟᱱᱟ ᱨᱟᱡᱽ ᱠᱚᱞᱮᱡᱽ ᱜᱟᱨᱞᱥ ᱨᱮᱱ ᱵᱟᱝᱞᱟ ᱵᱤᱵᱷᱟᱜᱽ ᱨᱮᱱ ᱵᱤᱵᱷᱟᱜᱤᱭᱚ ᱯᱨᱚᱫᱷᱟᱱ ᱯᱚᱢᱯᱟ ᱦᱮᱢᱵᱨᱚᱢ ᱥᱟᱶᱛᱮ ᱥᱟᱹᱫᱷᱩ ᱨᱟᱢᱪᱟᱸᱫᱽ ᱢᱩᱨᱢᱩ ᱵᱤᱥᱥᱚᱵᱤᱫᱽᱫᱟᱞᱚᱭ ᱨᱮᱱ ᱨᱮᱡᱤᱥᱴᱟᱨ ᱦᱚᱸ ᱥᱮᱴᱮᱨ ᱛᱟᱦᱮᱸ ᱠᱟᱱᱟ᱾ ᱦᱤᱨᱤᱛᱮᱱ ᱠᱚ ᱥᱮᱴᱮᱨᱮᱱ ᱥᱟᱶ ᱥᱟᱶᱛᱮ ᱥᱟᱹᱫᱷᱩ ᱨᱟᱢᱪᱟᱸᱫᱽ ᱢᱩᱨᱢᱩ ᱩᱭᱦᱟᱹᱨ ᱵᱟᱛᱷᱟᱱ ᱟᱨ ᱥᱟᱹᱫᱷᱩ ᱨᱟᱢᱪᱟᱸᱫᱽ ᱢᱩᱨᱢᱩ ᱨᱮᱱ ᱚᱲᱟᱜ ᱦᱚᱲ ᱠᱚ ᱥᱟᱱᱛᱟᱲᱟᱜ ᱟᱹᱨᱤᱪᱟᱹᱞᱤ ᱞᱮᱠᱟᱛᱮ ᱟᱹᱰᱤ ᱱᱟᱯᱟᱭ ᱛᱮᱠᱚ ᱫᱟᱨᱟᱢ ᱠᱮᱫ ᱠᱚᱣᱟ᱾ ᱵᱟᱰᱟᱭ ᱟᱠᱟᱱᱟ, ᱦᱤᱨᱤᱛᱮᱱ ᱠᱚᱫᱚ ᱥᱟᱹᱫᱷᱩ ᱨᱟᱢᱪᱟᱸᱫᱽ ᱢᱩᱨᱢᱩ ᱚᱠᱟᱨᱮ ᱵᱟᱭ ᱦᱩᱭ ᱠᱟᱱᱟ, ᱚᱱᱟ ᱴᱷᱟᱶ ᱟᱨᱦᱚᱸ ᱱᱟᱯᱟᱭ ᱛᱮ ᱛᱮᱭᱟᱨ ᱟᱨ ᱚᱱᱟ ᱨᱩᱠᱷᱤᱭᱟᱹ ᱫᱚᱦᱚ ᱟᱨ ᱚᱱᱟ ᱥᱟᱡᱟᱣ ᱱᱟᱯᱟᱭ ᱧᱮᱞ ᱞᱟᱹᱜᱤᱫ ᱛᱮ ᱠᱟᱹᱢᱤ ᱦᱚᱨᱟ ᱠᱚ ᱥᱟᱵ ᱮᱫᱟ᱾ ᱚᱱᱟ ᱴᱷᱟᱶ ᱨᱮ ᱵᱟᱹᱭᱥᱟᱹᱣ ᱞᱟᱹᱜᱤᱫ ᱢᱤᱫ ᱫᱷᱤᱨᱤ ᱯᱷᱚᱞᱚᱠ ᱯᱚᱥᱪᱤᱢ ᱵᱚᱝᱜᱚ ᱥᱚᱨᱠᱟᱨ ᱨᱮᱱ ᱵᱤᱨ ᱢᱚᱱᱛᱨᱤ ᱵᱤᱨᱵᱟᱦᱟ ᱦᱟᱸᱥᱫᱟᱣᱟᱜ ᱛᱤ ᱛᱮ ᱩᱰᱷᱟᱹᱣ ᱠᱟᱛᱮ ᱱᱚᱰᱮ ᱛᱷᱟᱯᱚᱱ ᱨᱮᱱᱟᱜ ᱠᱟᱹᱢᱤ ᱦᱚᱨᱟ ᱞᱮᱛᱟᱲᱚᱜ ᱠᱟᱱᱟ ᱢᱮᱱᱛᱮ ᱵᱟᱰᱟᱭ ᱠᱟᱱᱟ᱾ ᱵᱟᱰᱟᱭ ᱟᱠᱟᱱᱟ, ᱥᱟᱹᱫᱷᱩ ᱨᱟᱢᱪᱟᱸᱫᱽ ᱢᱩᱨᱢᱩ ᱢᱩᱴᱷᱟᱹᱱ ᱨᱮ ᱪᱩᱢᱟᱹᱲᱟ, ᱫᱷᱩᱯ ᱫᱷᱩᱲᱟᱹ ᱟᱛᱟᱨ, ᱵᱟᱦᱟ ᱢᱟᱞᱟ ᱠᱚ ᱦᱚᱨᱚᱜ ᱟᱫᱮᱭᱟ᱾ ᱥᱟᱹᱫᱷᱩ ᱨᱟᱢᱪᱟᱸᱫᱽ ᱢᱩᱨᱢᱩᱣᱟᱜ ᱩᱭᱦᱟᱹᱨ ᱡᱤᱭᱟᱹᱲ ᱫᱚᱦᱚᱭ ᱞᱟᱹᱜᱤᱫ ᱥᱟᱨᱡᱚᱢ ᱫᱟᱨᱮ ᱨᱚᱦᱚᱭ ᱦᱩᱭ ᱟᱠᱟᱱᱟ ᱥᱟᱹᱫᱷᱩ ᱨᱟᱢᱪᱟᱸᱫᱽ ᱢᱩᱨᱢᱩᱣᱟᱜ ᱵᱷᱤᱴᱟᱹ ᱴᱚᱴᱷᱟ ᱨᱮ᱾ ᱥᱟᱹᱫᱷᱩ ᱨᱟᱢᱪᱟᱸᱫᱽ ᱢᱩᱨᱢᱩᱣᱟᱜ ᱚᱞ ᱫᱚᱦᱚ ᱯᱩᱛᱷᱤ ᱠᱚ, ᱚᱠᱟ ᱠᱚᱫᱚ ᱤᱥᱲᱚᱲ ᱛᱮ ᱚᱞ ᱢᱮᱱᱟᱜᱼᱟ, ᱚᱱᱟ ᱠᱚ ᱧᱮᱞ ᱠᱮᱫᱟ ᱩᱱᱠᱩ ᱥᱟᱸᱜᱷᱟᱨᱤᱭᱟᱹ ᱫᱚᱞ ᱠᱚ᱾ ᱟᱨ ᱚᱱᱟ ᱠᱚ ᱚᱠᱟ ᱞᱮᱠᱟᱛᱮ ᱥᱟᱹᱫᱷᱩ ᱨᱟᱢᱪᱟᱸᱫᱽ ᱢᱩᱨᱢᱩ ᱵᱤᱥᱥᱚᱵᱤᱫᱽᱫᱟᱞᱚᱭ ᱨᱮᱱᱟᱜ ᱥᱚᱝᱨᱚᱠᱠᱷᱚᱱ ᱠᱮᱱᱫᱨᱚ ᱨᱮ ᱥᱚᱝᱨᱚᱠᱠᱷᱚᱱ ᱦᱩᱭᱩᱜᱼᱟ, ᱚᱱᱟ ᱦᱚᱸᱠᱚ ᱩᱭᱦᱟᱹᱨ ᱵᱷᱟᱵᱽᱱᱟ ᱠᱮᱫᱟ᱾ ᱡᱷᱟᱲᱜᱨᱟᱢ ᱡᱮᱞᱟ ᱨᱮᱱᱟᱜ ᱥᱤᱞᱫᱟᱹ ᱥᱩᱨ ᱢᱚᱦᱟᱠᱚᱵᱤᱭᱟᱜ ᱡᱟᱱᱟᱢ ᱟᱛᱳ ᱠᱟᱢᱟᱨᱵᱟᱸᱫᱤ ᱠᱷᱚᱱ ᱥᱟᱹᱜᱩᱱ ᱠᱷᱚᱵᱚᱨᱤᱭᱟᱹ ᱫᱤᱞᱤᱯ ᱢᱟᱱᱰᱤ᱾ আজকে কামারবান্দি গ্রামে আপনাদের কর্মসূচি। হ্যাঁ, আমাদের আজকে কামারবান্দি গ্রামে, যেটা সাধু রামচাঁদ মুর্মুর জন্মভিটা, সেইখানে সাধু রামচাঁদ মুর্মু নামাঙ্কিত বিশ্ববিদ্যালয়ের তরফ থেকে আমরা শ্রদ্ধার্ঘ্য নিবেদন করে গেলাম। এটি আসলে আনুষ্ঠানিকভাবে গতকালকেই আমাদের আসার কথা ছিল। বিশ্ব আদিবাসী দিবস উপলক্ষে ওনার প্রতি শ্রদ্ধার্ঘ্য নিবেদন হেতু আমাদের আসার কথা ছিল, কিন্তু একটি বিশেষ কারণে আমরা গতকাল আসতে পারিনি। খুব সংক্ষিপ্ত আকারে এই অনুষ্ঠানটি গতকাল আমাদের বিশ্ববিদ্যালয় প্রাঙ্গণে করা হয়েছে। সেখানে মাননীয় বীরবাহা হাঁসদা, মাননীয় বন প্রতিমন্ত্রী পশ্চিমবঙ্গ সরকার এবং আপনাদের এই এলাকার বিধায়ক শ্রী দেবনাথ হাঁসদা মহাশয় উপস্থিত ছিলেন। তাঁদের গৌরবময় উপস্থিতিতে আমরা একটি স্মৃতি ফলক উন্মোচন করেছি, যেটি ওনার জন্ম ভিটাতে, জন্মস্থান, সমাধিক্ষেত্রে ওটা স্থাপন করা হবে এবং ভবিষ্যতে ওই সমাধিক্ষেত্রটি যাতে যথাযথ রূপে সংরক্ষিত হয়, তার জন্য আমরা ঐকান্তিক প্রচেষ্টা নেব। এবং সাধু রামচাঁদ মুর্মুর যা সংরক্ষণ আছে, সেটি ভবিষ্যতে সাধু রামচাঁদ মুর্মু নামাঙ্কিত বিশ্ববিদ্যালয়ে সংরক্ষণাগারে যাতে এগুলি রাখা যায়, তার আমরা প্রচেষ্টা নেব। আপনার নাম? আমি অমিয় কুমার পান্ডা, প্রথম উপাচার্য, সাধু রামচাঁদ মুর্মু বিশ্ববিদ্যালয়। ধন্যবাদ। নমস্কার। একটা সব বলে দিচ্ছি। এতে নতুন আমাদের শত্রু না। এটা এই যে সাধু রামচাঁদ উইহার বাথান, এটা প্রথম প্রতিষ্ঠা কমিটি। হ্যাঁ, ধনঞ্জয় বাবু এটা প্রথম স্টাম্প দিলেন, ধনঞ্জয়ের কাছে যার স্মরণ হবে, ধনঞ্জয় মুর্মু, এবং উনি থরোলি এটা পড়তে পারতেন। এখান থেকে বাংলা যদি ইয়েতে হরফে ট্রান্সলেট করা হয়েছে। যেটা মানে ইসরো থেকে বেরাইছে, সেটা ধনঞ্জয় বাবু একমাত্র পড়তে পারতেন। পড়তে পারতো। এইগুলি পরে আমরা ডিজিটাল আর্কাইভিং করব। ডিজিটাল, হ্যাঁ। কারণ এগুলো তো মানে পরে ছুঁতে দেওয়া যাবে না, লোককে ধরতে দেওয়া যাবে না, এ নষ্ট হয়ে যাবে কিন্তু। এইগুলো ছবি তুলে কম্পিউটারে লোকে দেখতে পাবে, সেটা আমরা করব। আর এই খাতাটা কে টি মেনন দিয়েছেন, দুটো খাতায় এখানে। কে টি মেনন দলিল। এসডিও আইএএস। আর এখানে আমাদের আদিবাসী মহাসভা হতো 1950-এর রাজ্যপাল ছিলেন কৈলাসনাথ কাটজু। এই যে আমবাগান। 28/8/1985, তাই তো? নাকি 1885? হ্যাঁ। এটা ওনার সই দিয়ে লেখা তো এটা? কৈলাসনাথ কাটজু। হ্যাঁ? কৈলাসনাথ কাটজু। এইখানে কৈলাসনাথ কাটজু। ᱵᱟᱥ ᱦᱩᱭ ᱞᱮᱱᱟ᱾ ᱵᱷᱟᱥᱟᱴᱟ ᱡᱚᱢᱤᱫᱟᱨ ᱠᱳᱢᱯᱟᱱᱤ ᱠᱚ ᱛᱟᱦᱮᱸ ᱠᱟᱱᱟ, ᱵᱟᱨᱭᱟ ᱤᱭᱟᱹ ᱦᱩᱭ ᱞᱮᱱᱟ, ᱵᱤᱥᱟᱞ ᱡᱚᱢᱟ᱾ এগুলো রেখে দিন বাবা, এগুলো পরে আমাদের কিন্তু আমরা নিয়ে চলে যাবো। বিএল টুডু। এটা দেওয়া যাবে না তো। আপনাকে শুদ্ধ নিয়ে চলে যাব। আপনাকে শুদ্ধ নিয়ে চলে যাব। গেলে সব নাতি নাতনি। এই তো ঘড়ি দিতে হবে। আর কে আছেন? কাকে, কে থাকবেন আর? আপনি লাগান না। হ্যাঁ? আচ্ছা, ভিসি সাহেব লাগান। আপনি লাগান। একটু পরে কথা বলবো। ᱵᱟᱹᱵᱩ ᱱᱟ, ᱱᱚᱰᱮ ᱠᱟᱹᱡ ᱜᱚᱲᱚᱣᱟᱭ᱾ ᱦᱟᱥᱟ ᱚᱱᱛᱮ ᱨᱟᱠᱟᱵ᱾ তুমি একটু মাটি দাও। বড় ভাবছো কেন? তুমি দাও। আছে, ওখানে একটু গাছে একটু ইয়ে দাও। গাছের গোড়া থেকে তো তোমরা আসো। ᱚᱱᱟ ᱵᱮᱲᱟ ᱨᱟᱠᱟᱵ ᱥᱮᱱᱟᱜ ᱤᱭᱟᱹ ᱢᱮ᱾ ᱵᱮᱲᱟ ᱨᱟᱠᱟᱵ ᱥᱮᱫ ᱜᱚᱦᱚᱲ ᱟᱹᱜᱩᱭ ᱥᱮ ᱵᱮᱲᱟ ᱨᱟᱠᱟᱵ ᱥᱮᱱᱟᱜ, ᱮᱭ᱾ আসল বক্তব্য, আসল বক্তব্যটা জানি। হ্যাঁ, হ্যাঁ, আপনি রাখবেন। ᱫᱷᱚᱨᱟᱣ ᱵᱟᱝ ᱫᱷᱚᱨᱟᱣ ᱞᱮᱱᱟ᱾ ᱜᱚᱰ ᱵᱤᱱ ᱢᱟ, ᱜᱚᱰ ᱵᱤᱱ᱾ ᱜᱚᱰ ᱵᱤᱱ, ᱜᱚᱰ ᱵᱤᱱ᱾ ᱱᱚᱛᱮ ᱦᱤᱡᱩᱜ ᱵᱤᱱ᱾ ᱪᱮᱛᱟᱱ ᱨᱮᱦᱚᱸ ᱜᱟᱱᱚᱜ᱾ ᱴᱷᱤᱠ, ᱴᱷᱤᱠ᱾ ᱱᱚᱜᱼᱚᱭ ᱴᱷᱤᱠ᱾ ᱟᱵᱚ ᱱᱤᱭᱟᱹ ᱫᱚᱥᱟᱨ ᱫᱚ ᱨᱮᱡᱤᱥᱴᱟᱨ ᱯᱨᱚᱥᱟᱱᱛ ᱯᱚᱱᱰᱤᱛ ᱜᱚᱢᱠᱮ, ᱩᱱᱤ ᱠᱚᱵᱤ ᱥᱟᱫᱷᱩ ᱨᱟᱢᱪᱟᱸᱫᱽ ᱢᱩᱨᱢᱩ ᱵᱟᱦᱟ ᱢᱟᱞᱟᱭ ᱦᱚᱨᱚᱜ ᱟᱭ ᱠᱟᱱᱟ᱾ ᱥᱟᱫᱷᱩ ᱨᱟᱢᱪᱟᱸᱫᱽ ᱵᱤᱥᱥᱚᱵᱤᱫᱽᱫᱟᱞᱚᱭ ᱡᱷᱟᱲᱜᱨᱟᱢ᱾ ᱦᱮᱸ? ᱦᱮᱸ᱾ আচ্ছা। দাদা, এবার আমরা বর্মন। ᱦᱮᱸ᱾ ᱱᱤᱛᱚᱜ ᱫᱚ ᱜᱟᱨᱞᱥ ᱠᱚᱞᱮᱡᱽ ᱨᱮᱱ ᱯᱨᱤᱱᱥᱤᱯᱟᱞ ᱥᱩᱥᱤᱞ ᱠᱩᱢᱟᱨ ᱵᱚᱨᱢᱚᱱ ᱜᱚᱢᱠᱮ ᱵᱟᱦᱟ ᱢᱟᱞᱟ ᱥᱚᱫᱚᱨ ᱠᱟᱱᱟ ᱠᱚᱵᱤᱭᱟᱜ ᱡᱟᱸᱜᱟ ᱨᱮ᱾ ᱮᱠᱷᱚᱱ ᱩᱱᱤ ᱯᱨᱤᱱᱥᱤᱯᱟᱞ ᱥᱩᱥᱤᱞ ᱠᱩᱢᱟᱨ ᱵᱚᱨᱢᱚᱱ ᱢᱚᱦᱟᱥᱚᱭ ᱜᱚᱢᱠᱮ ᱱᱩᱭ ᱵᱟᱦᱟ ᱢᱟᱞᱟᱭ ᱥᱚᱫᱚᱨ ᱠᱟᱱᱟ ᱠᱚᱵᱤ ᱥᱟᱫᱷᱩ ᱨᱟᱢᱪᱟᱸᱫᱽ ᱢᱩᱨᱢᱩ᱾ ᱰᱚᱠᱴᱚᱨ ᱥᱚᱢᱢᱟᱱᱤᱭᱚ ᱥᱨᱚদ্ধᱮয় ᱰᱚᱠᱴᱚᱨ ᱫᱮᱵᱮᱱᱫᱨᱚ ᱨᱟᱭ ᱩᱱᱤ ᱯᱩᱥᱯᱟᱧᱡᱚᱞᱤ ᱫᱤᱞᱮᱱ, ᱯᱩᱥᱯᱟᱨᱜᱷᱚ ᱠᱚᱨᱞᱮᱱ᱾ ᱯᱚᱢᱯᱟ ᱦᱮᱢᱵᱨᱚᱢ᱾ ওই গার্লস কলেজের বাংলার প্রফেসর। ᱦᱮᱸ, ᱯᱚᱢᱯᱟ ᱦᱮᱢᱵᱨᱚᱢ, ᱢᱟᱱᱚᱱᱤᱭᱚ ᱛᱚᱱ ᱠᱨᱤᱥᱱᱚ ᱥᱚᱨᱮᱱ᱾ ᱪᱮᱫ ᱞᱮᱠᱟ ᱢᱮᱱᱟᱜ ᱟᱠᱟᱫᱟ ᱯᱚᱥᱪᱤᱢ ᱵᱚᱝᱜᱚ ᱨᱮᱱᱟᱜ ᱡᱚᱝᱜᱚᱞ ᱢᱚᱦᱚᱞ, ᱟᱹᱫᱤᱵᱟᱹᱥᱤ ᱥᱟᱱᱛᱟᱲ ᱴᱚᱴᱷᱟ? ᱪᱮᱫ ᱞᱮᱠᱟ ᱢᱮᱱᱟᱜ ᱟᱱ ᱠᱚᱣᱟ ᱚᱸᱰᱮᱱ ᱠᱚ ᱜᱤᱨᱟᱹᱵᱟᱥ ᱟᱱ ᱥᱟᱱᱛᱟᱲ ᱦᱚᱯᱚᱱ? ᱢᱟᱹᱡᱷᱤ ᱯᱟᱨᱜᱟᱱᱟ ᱢᱚᱦᱚᱞᱟᱜ ᱦᱟᱞᱚᱛ ᱪᱮᱫ ᱞᱮᱠᱟ? ᱦᱟᱹᱴᱤᱧ ᱦᱟᱹᱴᱤᱧ ᱛᱮ ᱦᱟᱹᱴᱤᱧ ᱟᱫᱚᱜᱼᱟ ᱥᱮ ᱡᱩᱢᱤᱫ ᱠᱟᱛᱮᱫ ᱟᱭᱟᱜ ᱡᱚᱥ ᱟᱺᱜᱤᱵᱷᱟᱨ ᱞᱟᱹᱲᱦᱟᱹᱭ ᱞᱟᱹᱜᱤᱫ ᱮ ᱠᱩᱨᱩᱢᱩᱴᱩᱭᱟ? ᱱᱚᱝᱠᱟᱱ ᱟᱛᱷᱟᱢ ᱠᱩᱠᱞᱤ ᱟᱛᱮᱫ ᱥᱟᱹᱜᱩᱱ ᱠᱷᱚᱵᱚᱨᱤᱭᱟᱹ ᱞᱚᱠᱠᱷᱤ ᱢᱟᱱᱰᱤ ᱟᱨ ᱠᱮᱢᱮᱨᱟ ᱯᱟᱨᱚᱠᱤᱭᱟᱹ ᱵᱟᱵᱩᱞᱟᱞ ᱥᱚᱨᱮᱱ ᱛᱟᱹᱠᱤᱱ ᱢᱮᱫᱽᱱᱤᱯᱩᱨ ᱵᱟᱡᱟᱨ ᱠᱩᱭᱠᱚᱴᱟ ᱟᱛᱳ ᱨᱮᱱ ᱢᱤᱫ ᱧᱩᱛᱩᱢᱟᱱ ᱜᱟᱹᱠᱷᱩᱲᱟᱱ ᱚᱨᱡᱩᱱ ᱦᱮᱢᱵᱨᱚᱢ ᱥᱟᱶ ᱱᱚᱝᱠᱟᱱ ᱠᱩᱠᱞᱤ ᱠᱩᱯᱩᱞᱤ ᱨᱚᱯᱚᱲ ᱛᱟᱞᱟᱛᱮ ᱱᱚᱣᱟ ᱠᱚᱨᱮᱱᱟᱜ ᱛᱮᱞᱟ ᱟᱨ ᱱᱟᱣᱟ ᱟᱸᱥ ᱯᱟᱸᱡᱟ ᱧᱟᱢ ᱨᱮᱱᱟᱜ ᱠᱤᱱ ᱠᱩᱨᱩᱢᱩᱴᱩ ᱟᱠᱟᱫᱟ᱾ ᱫᱮᱞᱟ ᱥᱮ ᱪᱮᱫ ᱠᱤᱱ ᱯᱟᱸᱡᱟ ᱧᱟᱢ ᱟᱠᱟᱫᱟ, ᱚᱱᱟ ᱜᱮᱵᱚᱱ ᱟᱸᱡᱚᱢ ᱜᱚᱫ ᱞᱮᱜᱮ᱾ ᱟᱨ ᱛᱟᱦᱮᱸ ᱠᱟᱱᱟᱭ ᱡᱮᱞᱟ ᱯᱟᱨᱜᱟᱱᱟ ᱵᱟᱵᱟ ᱨᱚᱵᱤᱱᱫᱨᱚᱱᱟᱛᱷ ᱴᱩᱰᱩ᱾ ᱟᱪᱪᱷᱟ ᱜᱚᱢᱠᱮ, ᱛᱟᱦᱚᱞᱮ ᱢᱟᱹᱡᱷᱤ ᱯᱟᱦᱴᱟ ᱠᱷᱚᱱ ᱫᱚ ᱢᱟᱹᱡᱷᱤ ᱯᱟᱨᱜᱟᱱᱟ ᱥᱟᱶᱛᱮ ᱟᱢ ᱫᱚ ᱡᱚᱯᱲᱟᱣ ᱢᱮᱱᱟᱢ ᱜᱮᱭᱟ ᱛᱚ? ᱦᱮᱸ, ᱢᱮᱱᱟᱹᱧ ᱜᱮᱭᱟ᱾ ᱢᱟᱹᱡᱷᱤ᱾ ᱟᱪᱪᱷᱟ, ᱢᱟᱹᱡᱷᱤ ᱯᱟᱨᱜᱟᱱᱟ ᱠᱟᱹᱢᱤ ᱦᱚᱨᱟ ᱠᱚ ᱱᱤᱛᱚᱜ ᱫᱚ ᱪᱮᱫ ᱠᱚ ᱯᱮ ᱥᱟᱵ ᱫᱟᱲᱮᱭᱟᱫᱟ? ᱢᱟᱹᱡᱷᱤ ᱯᱟᱨᱜᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱵᱟᱵᱟ ᱛᱟᱠᱚ ᱡᱟᱦᱟᱸ ᱠᱚ ᱠᱟᱹᱢᱤ ᱠᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱟᱦᱟᱸ ᱱᱩᱱ ᱫᱤᱱᱮ ᱠᱟᱹᱢᱤ ᱟᱹᱜᱩᱭᱮᱫᱟ, ᱚᱱᱟ ᱫᱚ ᱦᱩᱭᱩᱜ ᱠᱟᱱᱟ ᱠᱷᱮᱨᱣᱟᱞ ᱠᱚ ᱱᱚᱣᱟ ᱱᱟᱜᱟᱢ ᱠᱷᱚᱱ, ᱱᱚᱣᱟ ᱫᱷᱩᱲᱤ ᱫᱷᱟᱹᱨᱛᱤ ᱠᱷᱚᱱ ᱱᱚᱣᱟ ᱟᱞᱚ ᱠᱚ ᱟᱫᱚᱜ ᱢᱟ, ᱩᱱᱠᱩᱣᱟᱜ ᱞᱟᱭ ᱞᱟᱠᱪᱟᱨ ᱟᱹᱨᱤᱪᱟᱹᱞᱤ ᱫᱷᱚᱨᱚᱢ ᱠᱚᱨᱚᱢ ᱱᱟᱭᱛᱮ ᱱᱟᱯᱟᱭ ᱛᱮᱠᱚ ᱫᱚᱦᱚ ᱫᱟᱲᱮᱭᱟᱜ ᱢᱟ, ᱟᱠᱚ ᱞᱮᱠᱟᱛᱮ ᱟᱠᱚ ᱠᱚ ᱵᱟᱧᱪᱟᱣ ᱠᱚ ᱛᱟᱦᱮᱸ ᱫᱟᱲᱮᱭᱟᱜ ᱢᱟ, ᱱᱚᱣᱟ ᱞᱟᱹᱲᱦᱟᱹᱭ ᱟᱹᱜᱩᱭᱮᱫᱟ᱾ ᱱᱤᱛᱚᱜ ᱦᱚᱸᱭ ᱞᱟᱹᱲᱦᱟᱹᱭ ᱠᱟᱱᱟ, ᱦᱟᱯᱮᱱ ᱫᱤᱱ ᱦᱚᱸᱭ ᱞᱟᱹᱲᱦᱟᱹᱭ ᱤᱫᱤᱭᱟ᱾ ᱚᱱᱟ ᱫᱤᱥᱟᱹ ᱠᱟᱛᱮ ᱜᱮ ᱡᱟᱦᱟᱸᱭ ᱵᱤᱨ ᱵᱟᱱᱴᱟ ᱛᱤᱞᱠᱟᱹ ᱵᱟᱵᱟ ᱟᱵᱚᱣᱟᱜ ᱫᱷᱚᱨᱚᱢ ᱞᱟᱹᱜᱤᱫ, ᱦᱟᱥᱟ ᱞᱟᱹᱜᱤᱫ, ᱵᱷᱟᱥᱟ ᱞᱟᱹᱜᱤᱫ ᱡᱟᱦᱟᱸᱭ ᱞᱟᱹᱲᱦᱟᱹᱭ ᱞᱟᱜᱼᱟ, ᱡᱤᱣᱤ ᱮᱢ ᱞᱟᱜᱼᱟ, ᱩᱱᱤᱜᱮ ᱛᱮᱦᱮᱧ ᱱᱚᱣᱟ ᱵᱤᱥᱥᱚ ᱟᱹᱫᱤᱵᱟᱹᱥᱤ ᱫᱤᱵᱚᱥ ᱨᱮ, ᱡᱮᱜᱮᱛ ᱡᱟᱠᱟᱛ ᱟᱹᱫᱤᱵᱟᱹᱥᱤ ᱢᱟᱦᱟ ᱨᱮ ᱩᱱᱤᱭᱟᱜ ᱢᱩᱴᱷᱟᱹᱱ ᱛᱷᱟᱯᱚᱱ ᱠᱟᱛᱮ ᱩᱱᱤ ᱩᱭᱦᱟᱹᱨ ᱦᱩᱭᱩᱜ ᱠᱟᱱᱟ᱾ ᱟᱪᱪᱷᱟ ᱜᱚᱢᱠᱮ, ᱟᱸᱡᱚᱢᱚᱜ ᱠᱟᱱᱟ ᱱᱚᱝᱠᱟᱱ ᱢᱤᱫᱴᱟᱝ ᱵᱷᱟᱜᱽ ᱢᱮᱱᱟᱜᱼᱟ, ᱦᱟᱹᱴᱤᱧ ᱠᱟᱱᱟ ᱠᱚ ᱢᱟᱹᱡᱷᱤ ᱯᱟᱨᱜᱟᱱᱟ ᱢᱚᱦᱚᱞ, ᱪᱮᱫ ᱞᱮᱠᱟ ᱠᱚ ᱦᱟᱹᱴᱤᱧ ᱮᱱᱟ? ᱟᱨ ᱡᱩᱫᱤ ᱦᱟᱹᱴᱤᱧ ᱞᱮᱱᱠᱷᱟᱱ ᱠᱚ, ᱛᱟᱦᱚᱞᱮ ᱪᱮᱫ ᱥᱟᱱᱛᱟᱲ ᱠᱚ ᱢᱤᱫᱚᱜᱼᱟ ᱥᱮ ᱵᱟᱝ? ᱟᱵᱚ ᱠᱷᱮᱨᱣᱟᱞ ᱫᱚ ᱡᱚᱠᱷᱚᱱ ᱠᱷᱮᱨᱣᱟᱞ ᱞᱮᱠᱟᱛᱮ ᱠᱚ ᱛᱟᱦᱮᱸ ᱠᱟᱱᱟ, ᱦᱚᱲ ᱞᱮᱠᱟᱛᱮ ᱠᱚ ᱛᱟᱦᱮᱸ ᱠᱟᱱᱟ, ᱩᱱ ᱥᱚᱢᱚᱭ ᱢᱤᱫᱴᱟᱝ ᱤᱭᱟᱹ ᱠᱚ ᱛᱟᱦᱮᱸ ᱠᱟᱱᱟ, ᱢᱤᱫ ᱛᱮ ᱡᱩᱢᱤᱫ ᱛᱮᱠᱚ ᱛᱟᱦᱮᱸ ᱠᱟᱱᱟ᱾ ᱚᱱᱟ ᱛᱟᱞᱟᱨᱮ ᱟᱵᱚᱨᱮᱱ ᱠᱷᱮᱨᱣᱟᱞ ᱠᱚᱠᱚ ᱦᱟᱹᱴᱤᱧ ᱟᱠᱟᱱᱟ᱾ ᱚᱠᱚᱭ ᱫᱚᱠᱚ ᱢᱩᱸᱰᱟᱹᱭᱮᱱᱟ, ᱚᱠᱚᱭ ᱫᱚᱠᱚ ᱩᱨᱟᱹᱝ ᱮᱱᱟ, ᱚᱠᱚᱭ ᱫᱚᱠᱚ ᱢᱟᱦᱞᱮᱭᱮᱱᱟ, ᱚᱠᱚᱭ ᱫᱚᱠᱚ ᱥᱟᱱᱛᱟᱲ ᱮᱱᱟ, ᱥᱚᱱᱛᱚ ᱦᱚᱲ ᱥᱟᱱᱛᱟᱲ, ᱥᱚᱱᱛᱚ ᱦᱚᱲ᱾ ᱛᱚ ᱚᱱᱟ ᱞᱮᱠᱟ ᱛᱮᱜᱮ ᱱᱤᱛᱚᱜ ᱦᱟᱹᱴᱤᱧ ᱦᱟᱹᱴᱤᱧ ᱛᱮ ᱢᱤᱫᱴᱟᱝ ᱚᱝᱥᱚ, ᱡᱟᱦᱟᱸ ᱟᱹᱫᱤᱵᱟᱹᱥᱤ ᱨᱮᱱ ᱢᱤᱫᱴᱟᱝ ᱚᱝᱥᱚ, ᱠᱷᱮᱨᱣᱟᱞ ᱜᱩᱴ ᱨᱮᱱ ᱢᱤᱫᱴᱟᱝ ᱚᱝᱥᱚ ᱟᱵᱚ ᱫᱚ ᱥᱟᱱᱛᱟᱲ ᱞᱮᱠᱟ ᱛᱮᱵᱚᱱ ᱴᱷᱤᱠᱟᱹᱜ ᱠᱟᱱᱟ᱾ ᱤᱭᱟᱹ ᱠᱟᱱᱟ, ᱮᱴᱟᱜ ᱠᱚ ᱡᱟᱦᱟᱸ ᱠᱚ ᱵᱷᱩᱢᱤᱡᱽ ᱠᱚ, ᱢᱩᱸᱰᱟᱹ ᱠᱚ, ᱡᱟᱦᱟᱸ ᱠᱚ ᱟᱠᱚᱣᱟᱜ ᱡᱟᱹᱛ ᱫᱷᱚᱨᱚᱢ ᱠᱚ ᱟᱫ ᱟᱠᱟᱫ ᱛᱟᱠᱚᱣᱟ, ᱢᱮᱱᱠᱷᱟᱱ ᱟᱵᱚ ᱠᱷᱮᱨᱣᱟᱞ ᱠᱚᱫᱚ ᱡᱟᱹᱛ ᱫᱷᱚᱨᱚᱢ ᱟᱹᱣᱨᱤ ᱵᱚᱱ ᱟᱫ ᱛᱟᱵᱚᱱᱟ᱾ ᱢᱟᱹᱡᱷᱤ ᱯᱟᱨᱜᱟᱱᱟ ᱢᱚᱦᱚᱞ, ᱚᱱᱟ ᱟᱵᱚᱣᱟᱜ ᱡᱟᱦᱟᱸ ᱱᱤᱛᱚᱜᱟᱜ ᱡᱟᱦᱟᱸ ᱡᱟᱹᱛ ᱫᱷᱚᱨᱚᱢ, ᱤᱭᱟᱹ ᱠᱚ ᱢᱮᱱᱟᱜᱼᱟ, ᱞᱟᱭᱼᱞᱟᱠᱪᱟᱨ, ᱟᱹᱨᱤᱪᱟᱹᱞᱤ, ᱵᱷᱟᱥᱟ, ᱦᱟᱥᱟ ᱡᱟᱦᱟᱸ ᱠᱚ ᱢᱮᱱᱟᱜᱼᱟ, ᱚᱱᱟ ᱫᱩᱜ ᱫᱟᱨᱟᱢ ᱞᱟᱹᱜᱤᱫ ᱡᱟᱦᱟᱸ ᱞᱟᱹᱲᱦᱟᱹᱭ ᱠᱟᱱᱟ, ᱱᱤᱛᱚᱜ ᱦᱚᱸ ᱞᱟᱹᱲᱦᱟᱹᱭ ᱠᱟᱱᱟ᱾ ᱛᱚ ᱢᱤᱫ ᱵᱟᱨ ᱱᱚᱝᱠᱟ ᱜᱮ ᱦᱟᱯᱟᱴᱤᱧ ᱦᱩᱭ ᱠᱟᱱᱟ, ᱢᱤᱫ ᱱᱟᱜᱟᱢ ᱨᱮᱱᱟᱜ ᱰᱟᱦᱟᱨ ᱨᱮ ᱦᱚᱭ ᱦᱤᱸᱥᱤᱫ ᱡᱟᱦᱟᱸ ᱞᱮᱠᱟ ᱦᱮᱡ ᱟᱠᱟᱱᱟ, ᱢᱤᱫ ᱵᱟᱨ ᱠᱚ ᱦᱟᱹᱴᱤᱧ ᱟᱠᱟᱱᱟ, ᱟᱨᱦᱚᱸ ᱠᱚ ᱛᱟᱭᱚᱢ ᱛᱮᱠᱚ ᱡᱩᱢᱤᱫ ᱟᱠᱟᱱᱟ᱾ ᱤᱧᱟᱹᱜ ᱯᱟᱹᱛᱭᱟᱹᱣ ᱢᱮᱱᱟᱜᱼᱟ, ᱱᱚᱝᱠᱟᱱ ᱢᱤᱫᱴᱟᱝ ᱚᱠᱛᱚ ᱫᱟᱨᱟᱭ ᱠᱟᱱᱟ, ᱡᱟᱦᱟᱸ ᱵᱚᱱ ᱢᱚᱱᱮᱭᱮᱫᱟ ᱦᱟᱹᱴᱤᱧ ᱟᱠᱟᱱ ᱛᱟᱠᱚ ᱡᱚᱛᱚ ᱠᱚ ᱪᱷᱤᱛᱤᱨ ᱵᱤᱛᱤᱨ ᱪᱟᱵᱟᱜᱼᱟ, ᱤᱧᱟᱹᱜ ᱫᱚ ᱚᱱᱠᱟ ᱫᱚ ᱢᱚᱱᱮ ᱵᱟᱝ ᱦᱩᱭᱩᱜ ᱠᱟᱱ ᱛᱤᱧᱟᱹ᱾ ᱤᱧᱟᱹᱜ ᱫᱚ ᱢᱚᱱᱮ ᱦᱩᱭᱩᱜ ᱠᱟᱱ ᱛᱤᱧᱟᱹ ᱟᱨᱦᱚᱸ ᱢᱤᱫᱴᱟᱝ ᱤᱭᱟᱹ ᱠᱟᱱᱟ, ᱱᱟᱜᱟᱢ ᱨᱮᱱᱟᱜ ᱢᱤᱫᱴᱟᱝ ᱫᱷᱟᱨᱟᱛᱮ ᱟᱨᱦᱚᱸ ᱞᱟᱹᱲᱦᱟᱹᱭ ᱨᱮ ᱢᱤᱫ ᱡᱟᱭᱜᱟ ᱨᱮᱠᱚ ᱥᱚᱦᱚᱨ ᱥᱮᱴᱮᱨᱚᱜᱼᱟ, ᱟᱨ ᱠᱚ ᱤᱠᱟᱹᱭᱟ, ᱡᱩᱢᱤᱫ ᱛᱮᱠᱚ ᱞᱟᱹᱲᱦᱟᱹᱭᱟ᱾ ᱜᱚᱢᱠᱮ, ᱢᱤᱫᱴᱟᱝ ᱠᱟᱛᱷᱟᱧ ᱠᱩᱞᱤᱭᱮᱫ ᱢᱮᱭᱟ᱾ ᱱᱚᱣᱟ ᱠᱟᱛᱷᱟ ᱫᱚ ᱟᱵᱚᱨᱮᱱ ᱡᱟᱦᱟᱸᱭ ᱡᱚᱝᱜᱚᱞ ᱢᱚᱦᱚᱞ ᱨᱮ ᱱᱤᱭᱟᱹ ᱜᱷᱟᱹᱲᱤᱡ ᱡᱟᱦᱟᱸ ᱠᱚ ᱪᱟᱹᱠᱨᱤ ᱠᱚ ᱧᱟᱢ ᱮᱫᱟ ᱥᱮ ᱵᱟᱝ? ᱡᱚᱝᱜᱚᱞ ᱢᱚᱦᱚᱞ ᱨᱮ, ᱥᱩᱫᱷᱩ ᱡᱚᱝᱜᱚᱞ ᱢᱚᱦᱚᱞ ᱫᱚ ᱵᱟᱝ, ᱜᱚᱴᱟ ᱜᱮ ᱞᱟᱦᱟ ᱠᱷᱚᱱ ᱫᱚ ᱟᱵᱚᱨᱮᱱ ᱥᱟᱱᱛᱟᱲ ᱠᱚ ᱚᱞᱚᱜ ᱛᱮ, ᱯᱟᱲᱦᱟᱣ ᱛᱮ, ᱪᱟᱹᱠᱨᱤ ᱵᱟᱹᱠᱨᱤ ᱛᱮ ᱟᱹᱰᱤ ᱠᱚ ᱞᱟᱦᱟ ᱦᱮᱡ ᱟᱠᱟᱱᱟ, ᱧᱟᱢ ᱮᱫᱟ ᱠᱚ᱾ ᱮᱴᱟᱜ ᱮᱴᱟᱜ ᱥᱮᱨᱢᱟ ᱠᱷᱚᱱ ᱱᱮᱥ ᱪᱟᱞᱟᱣᱮᱱ ᱡᱮᱜᱮᱛ ᱟᱹᱫᱤᱵᱟᱹᱥᱤ ᱢᱟᱦᱟ ᱟᱹᱰᱤ ᱡᱟᱭᱜᱟ ᱠᱚᱨᱮ ᱜᱮᱠᱚ ᱢᱟᱱᱟᱣ ᱠᱮᱫᱟ᱾ ᱢᱮᱱ ᱜᱟᱱᱚᱜᱼᱟ, ᱟᱛᱳ ᱟᱛᱳ ᱞᱮᱠᱟ ᱜᱮᱠᱚ ᱢᱟᱱᱟᱣ ᱠᱮᱫᱟ᱾ ᱥᱚᱨᱠᱟᱨ ᱯᱟᱦᱴᱟ ᱠᱷᱚᱱ ᱯᱳᱭᱞᱳ ᱩᱪᱷᱟᱹᱱ ᱥᱚᱫᱚᱨ ᱞᱮᱱᱟ 10 ᱟᱜᱚᱥᱴ ᱦᱤᱞᱳᱜ ᱢᱟᱱᱟᱣ ᱵᱟᱛᱟᱣ ᱞᱟᱹᱜᱤᱫ, ᱢᱮᱱᱠᱷᱟᱱ ᱟᱹᱰᱤ ᱥᱚᱝᱜᱚᱴᱷᱚᱱ ᱟᱨ ᱟᱹᱰᱤ ᱦᱚᱲ ᱥᱟᱢᱟᱡᱤᱠ ᱢᱟᱫᱽᱫᱷᱚᱢ ᱛᱟᱞᱟ ᱛᱮᱠᱚ ᱯᱨᱚᱛᱤᱵᱟᱫ ᱠᱮᱫ ᱠᱷᱟᱹᱛᱤᱨ ᱱᱮᱱᱰᱟ ᱢᱟᱦᱟ ᱨᱮᱜᱮ ᱠᱚ ᱢᱟᱱᱟᱣ ᱠᱮᱫᱟ ᱥᱚᱨᱠᱟᱨ᱾ ᱟᱹᱰᱤ ᱜᱟᱱ ᱦᱚᱲ ᱜᱮ ᱯᱨᱚᱛᱤᱵᱟᱫ ᱠᱟᱛᱮ ᱠᱚ ᱞᱟᱹᱭ ᱠᱮᱫᱟ, 10 ᱟᱜᱚᱥᱴ ᱡᱩᱫᱤ ᱡᱮᱜᱮᱛ ᱟᱹᱫᱤᱵᱟᱹᱥᱤ ᱢᱟᱦᱟ ᱢᱟᱱᱟᱣ ᱮᱫᱟᱭ ᱥᱚᱨᱠᱟᱨ ᱯᱟᱦᱴᱟ ᱠᱷᱚᱱ, ᱛᱚᱵᱮ ᱠᱷᱟᱱ ᱱᱮᱥ ᱞᱮᱠᱟ ᱫᱚ 15 ᱟᱜᱚᱥᱴ ᱥᱟᱫᱷᱤᱱᱚᱛᱟ ᱫᱤᱵᱚᱥ ᱵᱟᱝ ᱢᱟᱱᱟᱣ ᱠᱟᱛᱮ 16 ᱟᱜᱚᱥᱴ ᱨᱮ ᱥᱟᱫᱷᱤᱱᱚᱛᱟ ᱫᱤᱵᱚᱥ ᱢᱟᱱᱟᱣ ᱜᱮ ᱞᱟᱹᱠᱛᱤᱭᱟ᱾ ᱢᱩᱪᱟᱹᱫ ᱦᱟᱹᱵᱤᱡ ᱛᱮ 10 ᱛᱟᱹᱨᱤᱠᱷ ᱵᱚᱫᱚᱞ ᱠᱟᱛᱮ 9 ᱟᱜᱚᱥᱴ ᱜᱮ ᱴᱷᱟᱲᱚ ᱜᱚᱴᱟ ᱠᱮᱫᱟᱭ᱾ ᱵᱤᱨᱵᱷᱩᱢ ᱡᱮᱞᱟ ᱢᱚᱦᱚᱢᱢᱚᱫᱽ ᱵᱟᱡᱟᱨ ᱛᱷᱟᱱᱟ ᱨᱮᱱᱟᱜ ᱦᱚᱨᱤᱱᱥᱤᱝᱜᱟ ᱯᱷᱩᱴᱵᱚᱞ ᱰᱟᱹᱦᱤ ᱨᱮ ᱥᱟᱯᱲᱟᱣ ᱦᱩᱭ ᱞᱮᱱᱟ᱾ ᱟᱪᱠᱟ ᱜᱮ 9 ᱟᱜᱚᱥᱴ ᱴᱷᱟᱲᱚ ᱜᱚᱴᱟᱭᱮᱱ ᱠᱷᱟᱹᱛᱤᱨ ᱢᱚᱦᱚᱢᱢᱚᱫᱽ ᱵᱟᱡᱟᱨ ᱛᱷᱟᱱᱟ ᱯᱩᱞᱤᱥ ᱟᱨ ᱵᱤᱨᱵᱷᱩᱢ ᱡᱮᱞᱟ ᱟᱹᱫᱤᱵᱟᱹᱥᱤ ᱜᱟᱶᱛᱟ ᱨᱮᱱ ᱥᱩᱥᱟᱹᱨᱤᱭᱟᱹ ᱠᱚ ᱠᱟᱹᱢᱤ ᱨᱮᱠᱚ ᱧᱤᱨ ᱟᱬᱜᱚᱭᱮᱱᱟ᱾ 9 ᱟᱜᱚᱥᱴ ᱛᱤᱠᱤᱱ 2 ᱵᱟᱡᱟᱜ ᱠᱷᱚᱱ ᱟᱠᱷᱲᱟ ᱩᱪᱷᱟᱹᱱ ᱮᱱᱟ᱾ ᱡᱚᱛᱚᱣᱟᱜ ᱜᱮ ᱟᱹᱰᱤ ᱱᱟᱭ ᱱᱟᱯᱟᱭ ᱛᱟᱦᱮᱸ ᱠᱟᱱᱟ, ᱢᱮᱱᱠᱷᱟᱱ ᱚᱱᱟ ᱟᱠᱷᱲᱟ ᱨᱮ ᱥᱮᱴᱮᱨ ᱠᱚ ᱛᱟᱦᱮᱸ ᱠᱟᱱ ᱴᱷᱤᱠ ᱞᱮᱠᱟ ᱵᱟᱝ ᱠᱚ ᱴᱷᱟᱹᱣᱠᱟᱹ ᱫᱟᱲᱮᱭᱟᱫᱟ ᱚᱱᱟ ᱦᱤᱞᱳᱜ ᱫᱚ ᱪᱮᱫ ᱢᱟᱦᱟ ᱢᱟᱱᱟᱣ ᱮᱱᱟ ᱢᱮᱱᱛᱮ, ᱡᱮᱜᱮᱛ ᱟᱹᱫᱤᱵᱟᱹᱥᱤ ᱢᱟᱦᱟ ᱥᱮ ᱡᱮᱜᱮᱛ ᱵᱟᱝᱜᱟᱞᱤ ᱢᱟᱦᱟ᱾ ᱡᱮᱜᱮᱛ ᱟᱹᱫᱤᱵᱟᱹᱥᱤ ᱢᱟᱦᱟ ᱨᱮ ᱟᱹᱫᱤᱵᱟᱹᱥᱤ ᱠᱚᱣᱟᱜ ᱡᱟᱭᱜᱟ ᱜᱮ ᱵᱟᱝ ᱛᱟᱦᱮᱸ ᱠᱟᱱᱟ᱾ ᱥᱟᱫᱷᱟᱨᱚᱱ ᱦᱚᱲ ᱢᱟ ᱫᱟᱹᱯᱩᱝ ᱫᱟᱹᱯᱩᱝ ᱠᱚ ᱮᱱᱮᱡ ᱦᱚᱪᱚ ᱠᱮᱫ ᱠᱚᱣᱟ᱾ ᱢᱟᱪᱮᱫ ᱠᱚ ᱟᱨ ᱢᱟᱹᱱᱟᱱ ᱠᱚ ᱫᱟᱣ ᱜᱮ ᱵᱟᱝ ᱠᱚ ᱧᱟᱢ ᱞᱮᱫᱼᱟ᱾ ᱢᱮᱱᱮᱫ ᱫᱚ ᱫᱩᱲᱩᱵ ᱞᱟᱹᱜᱤᱫ ᱢᱟ ᱥᱟᱺᱜᱤᱧ ᱠᱟᱛᱷᱟ, ᱨᱚᱲ ᱦᱚᱸ ᱵᱟᱝ ᱠᱚ ᱨᱚᱲᱟᱫ ᱠᱚᱣᱟ ᱢᱮᱱᱛᱮ ᱵᱟᱰᱟᱭ ᱧᱟᱢ ᱟᱠᱟᱱᱟ᱾ ᱮᱠᱮᱱ ᱤᱱᱟᱹ ᱥᱩᱢᱩᱝ ᱫᱚ ᱵᱟᱝᱟ, ᱡᱚᱢ ᱞᱟᱹᱜᱤᱫ ᱛᱮᱦᱚᱸ ᱡᱩᱫᱟᱹ ᱞᱮᱠᱟ ᱥᱟᱯᱲᱟᱣ ᱛᱟᱦᱮᱸ ᱠᱟᱱᱟ᱾ ᱢᱮᱱᱮᱫ ᱫᱚ ᱟᱹᱫᱤᱵᱟᱹᱥᱤ ᱠᱚ ᱞᱟᱹᱜᱤᱫ ᱫᱚ ᱠᱷᱤᱪᱩᱲᱤ ᱟᱨ ᱯᱚᱨᱡᱟᱹᱛᱤ ᱠᱚ ᱞᱟᱹᱜᱤᱫ ᱫᱚ ᱯᱷᱨᱟᱭᱤᱰ ᱨᱟᱭᱤᱥ᱾ ᱥᱮᱴᱮᱨ ᱞᱮᱱ ᱯᱚᱨᱡᱟᱹᱛ ᱢᱮᱱᱟᱱ ᱟᱨ ᱯᱨᱚᱯᱷᱮᱥᱟᱨ ᱠᱚ ᱪᱮᱛᱟᱱ ᱴᱷᱟᱹᱭ ᱠᱷᱚᱱ ᱠᱚ ᱞᱟᱹᱭ ᱠᱮᱫᱼᱟ, ᱟᱹᱫᱤᱵᱟᱹᱥᱤ ᱠᱚ ᱡᱚᱛᱚ ᱥᱚᱢᱚᱭ ᱜᱮ ᱟᱞᱮ ᱯᱟᱥᱮ ᱨᱮᱞᱮ ᱫᱚᱦᱚᱭᱮᱫ ᱠᱚᱣᱟ᱾ ᱥᱟᱹᱨᱤ ᱠᱟᱛᱷᱟ ᱠᱟᱱ ᱜᱮᱭᱟ, ᱮᱠᱟᱞᱛᱮ ᱯᱟᱥᱮ ᱟᱨ ᱯᱟᱥᱮ ᱨᱮᱜᱮ ᱠᱚ ᱫᱚᱦᱚᱭᱮᱫ ᱠᱚᱣᱟ᱾ ᱥᱮᱴᱮᱨ ᱞᱮᱱᱟᱭ ᱢᱤᱫ ᱯᱨᱚᱯᱷᱮᱥᱟᱨ ᱠᱨᱤᱥᱱᱟ ᱢᱟᱱᱰᱤ, ᱟᱹᱰᱤ ᱜᱚᱨᱚᱵ ᱥᱟᱞᱟᱜ ᱟᱡᱛᱮᱭ ᱞᱟᱹᱭᱚᱜᱚᱜ ᱠᱟᱱᱟ, ᱟᱹᱫᱤᱵᱟᱹᱥᱤ ᱥᱟᱱᱛᱟᱞ ᱠᱚ ᱢᱩᱫᱽᱨᱮ ᱤᱧ ᱜᱮ ᱯᱳᱭᱞᱳ ᱯᱨᱚᱯᱷᱮᱥᱟᱨ᱾ ᱥᱟᱱᱛᱟᱞᱤ, ᱵᱟᱝᱞᱟ, ᱤᱝᱨᱮᱡᱤ, ᱦᱤᱱᱫᱤ ᱮᱢᱟᱱ ᱟᱹᱰᱤ ᱵᱷᱟᱥᱟ ᱱᱟᱯᱟᱭ ᱛᱮᱧ ᱨᱚᱲ ᱫᱟᱲᱮᱭᱟᱜᱼᱟ, ᱢᱮᱱᱠᱷᱟᱱ ᱫᱩᱠ ᱨᱮᱱᱟᱜ ᱠᱟᱛᱷᱟ, ᱢᱤᱫᱴᱟᱝ ᱠᱟᱛᱷᱟ ᱦᱚᱸ ᱥᱟᱱᱛᱟᱞᱤ ᱛᱮ ᱵᱟᱭ ᱨᱚᱲ ᱞᱮᱫᱟ᱾ ᱱᱤᱭᱟᱹ ᱥᱮᱨᱢᱟ ᱢᱟᱫᱽᱫᱷᱚᱢᱤᱠ, ᱩᱪᱪᱚ ᱢᱟᱫᱽᱫᱷᱚᱢᱤᱠ ᱵᱤᱱᱤᱰ ᱨᱮ ᱱᱟᱯᱟᱭ ᱱᱟᱢᱵᱟᱨ ᱠᱚ ᱧᱟᱢ ᱟᱠᱟᱫ ᱥᱟᱨᱦᱟᱣ ᱞᱮᱠᱟᱛᱮ ᱴᱟᱭᱴᱟᱱ ᱜᱷᱚᱲᱤ ᱠᱚ ᱮᱢᱟᱫ ᱠᱚᱣᱟ᱾ ᱥᱟᱨᱦᱟᱣ ᱧᱟᱢ ᱟᱠᱟᱫ ᱯᱟᱹᱴᱷᱩᱣᱟᱹ ᱟᱹᱰᱤ ᱵᱟᱝ ᱠᱚ ᱠᱩᱥᱤ ᱞᱮᱱᱟ, ᱪᱮᱫᱟᱜ ᱥᱮ ᱯᱟᱲᱦᱟᱣ ᱠᱟᱹᱢᱤ ᱨᱮ ᱞᱟᱹᱠᱛᱤᱭᱟᱱᱟᱜ ᱫᱚ ᱵᱟᱝ ᱠᱟᱱᱟ᱾ সম্ভবত প্রথম আদিবাসী শিক্ষিকা রবীন্দ্রনাথ টেগর গার্লস হাই স্কুলে যখন আমি জয়েন করি 2007-এ অ্যাজ এ ইংলিশ টিচার, আমি প্রথম। সত্যি আজকে আমি ভীষণ মানে খুশি এবং আনন্দিত যে আমার সমাজের এত মেয়েরা এগিয়ে আসছে, ছেলে মেয়েরা এগিয়ে আসছে পড়াশোনা করার জন্য। আমাদের সব থেকে যে আমাদের কোথাও যেন একটা গ্যাপ হয়ে গেছে, একটা কমিউনিকেশন গ্যাপ, একটা ভাষার জন্য। আজকের দিনে আমি দাঁড়িয়ে বলতে পারি, আমার প্রত্যেকটা ভাই বোন যারা এখানে উপস্থিত, তারা যেমন সান্থালি বোঝে, তারা বাংলা বোঝে, তারা হিন্দি বোঝে, তারা ইংরেজি বোঝে এবং বলতে পারে। সেটাই আমাদের একটা achievement. Thanks to all of you যারাই আছেন এর সাথে যুক্ত। মন্ত্রীবর্গদেরকে তো অবশ্যই, আমার মাননীয় মুখ্যমন্ত্রীকে আমি সত্যি ধন্যবাদ জানাই যে আমাদের কালচারটা যে শুধু নাচ গানে কোথাও কিন্তু থেমে থাকেনি। আজকে আমাদের সুযোগ দেওয়া হচ্ছে, এত বড় স্টেজে সুযোগ দেওয়া হচ্ছে কিছু বলার। আমি ধন্যবাদ জানাই সবাইকে। আমি একটাই বলবো যে আমার আদিবাসী সমাজ এগিয়ে আসুক, পড়াশোনায় এগিয়ে আসুক। আমাদের অস্ত্র কিন্তু তীর ধনুক নয়, আমাদের অস্ত্র হওয়া উচিত কলম। কলমের জোরে আমাদের অধিকার নিতে হবে। আমাদের কিন্তু শিক্ষা এটা নয়, আমাদের পূর্বপুরুষ কিন্তু এই শিক্ষা দেননি যে ভিক্ষা করতে হবে বা ছিনিয়ে নিতে হবে। ভিক্ষা বা ছিনিয়ে নেওয়া কিন্তু আমাদের শিক্ষা নয়, আমাদের পূর্বপুরুষের শিক্ষা নয়। আমাদেরকে অধিকারের লড়াই লড়তে হবে। সেই অধিকারটা তখনই আমরা লড়তে পারবো যখন শিক্ষার আলোতে আমরা আসবো। আমাদের শিক্ষিত হতে হবে, উচ্চ শিক্ষিত হতে ᱛᱮᱦᱮᱧᱟᱜ ᱠᱷᱚᱵᱚᱨ ᱫᱚ ᱱᱤᱱᱟᱹᱜ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱟᱨ ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾